ᱛᱚ ᱜᱟᱛᱮ ᱠᱚ, ᱱᱤᱛᱚᱜ ᱟᱹᱞᱤᱧ ᱢᱮᱱᱟᱜ ᱟᱠᱟᱫ ᱞᱤᱧᱟ ᱨᱟᱡᱽᱱᱚᱜᱚᱨ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱤᱛᱚᱜ ᱞᱤᱧ ᱪᱟᱞᱟᱜ ᱠᱟᱱᱟ ᱪᱟᱭᱵᱟᱥᱟ ᱛᱮ, ᱦᱮᱸ ᱪᱮ᱾ ᱱᱤᱛᱚᱜ ᱠᱟᱹᱡ ᱠᱟᱹᱡ ᱫᱟᱜ ᱮ ᱧᱩᱨᱮᱫ ᱜᱮᱭᱟ᱾ ᱛᱚ ᱧᱮᱞ ᱫᱟᱲᱮᱭᱟᱜ ᱯᱮ, ᱱᱤᱛᱚᱜ ᱨᱟᱡᱽᱱᱚᱜᱚᱨ ᱨᱮ ᱢᱮᱱᱟᱜ ᱟᱠᱟᱫ ᱞᱤᱧᱟ ᱟᱨ ᱚᱱᱟ ᱥᱟᱶᱛᱮ ᱢᱮᱱᱟᱜ ᱟᱠᱟᱫᱮᱭᱟ ᱛᱟᱞᱟᱫ ᱫᱟ ᱢᱮᱱᱟᱜ ᱟᱠᱟᱫᱮᱭᱟ᱾ ᱛᱚ ᱛᱤᱱᱟᱹᱜ ᱜᱷᱟᱹᱲᱤᱡ ᱜᱮᱞᱤᱧ ᱥᱮᱴᱮᱨᱚᱜ ᱠᱟᱱᱟ ᱱᱟᱦᱟᱜ᱾ ᱟᱨ ᱱᱤᱛᱚᱜ ᱴᱟᱭᱤᱢ ᱦᱩᱭᱩᱜ ᱠᱟᱱᱟ 4:30 ᱠᱚ ᱦᱩᱭᱩᱜ ᱠᱟᱱᱟ ᱟᱨ ᱠᱟᱹᱡ ᱠᱟᱹᱡ ᱫᱟᱜ ᱦᱚᱸᱭ ᱧᱩᱨᱮᱜᱼᱟ᱾ ᱟᱨ ᱨᱮᱱᱠᱳᱴ ᱨᱮᱱᱟᱜ ᱪᱟᱛᱚᱢ ᱪᱮᱫ ᱦᱚᱸ ᱵᱟᱹᱞᱤᱧ ᱟᱹᱜᱩ ᱟᱠᱟᱫ᱾ ᱛᱚ ᱛᱤᱱᱟᱹᱜ ᱜᱷᱟᱹᱲᱤᱡ ᱱᱟᱦᱟᱜ ᱞᱟᱜᱟᱜ ᱠᱟᱱᱟ, ᱥᱮᱱᱚᱜ ᱠᱟᱱᱟᱞᱤᱧ᱾ ᱛᱚ ᱪᱟᱭᱵᱟᱥᱟ ᱤᱧ ᱯᱷᱟᱥᱴ ᱴᱟᱭᱤᱢ ᱤᱧ ᱪᱟᱞᱟᱜ ᱠᱟᱱᱟ ᱱᱟᱦᱟᱜ, ᱟᱨ ᱱᱤᱛᱚᱜ ᱤᱱᱟᱹᱜ ᱥᱮᱠᱮᱱᱰ ᱴᱟᱭᱤᱢ ᱨᱮᱞᱤᱧ ᱪᱟᱞᱟᱜ ᱠᱟᱱᱟ, ᱢᱟᱱᱮ ᱟᱹᱭᱩᱵᱚᱜ ᱞᱟᱹᱜᱤᱫ ᱱᱟᱦᱟᱜ᱾ ᱟᱨ ᱛᱚ ᱱᱤᱛᱚᱜ ᱨᱟᱡᱽᱱᱚᱜᱚᱨ ᱨᱮ ᱢᱮᱱᱟᱜ ᱞᱤᱧᱟ ᱟᱨ ᱱᱚᱰᱮ ᱠᱷᱚᱱᱟᱜ ᱠᱟᱨᱤᱵ ᱠᱟᱨᱤᱵ 29 ᱠᱤᱞᱳᱢᱤᱴᱟᱨ ᱢᱮᱱᱟᱜᱼᱟ, ᱦᱮᱸ ᱪᱮ᱾ ᱛᱚ 1 ᱜᱷᱚᱱᱴᱟ ᱜᱟᱱ ᱛᱮ ᱥᱮᱴᱮᱨᱚᱜ ᱫᱚᱨᱠᱟᱨ ᱱᱟᱦᱟᱜ᱾ ᱛᱚ ᱴᱷᱤᱠ ᱜᱮᱭᱟ, ᱧᱮᱞᱮᱫ ᱜᱮ᱾ ᱛᱚ ᱟᱯᱮ ᱠᱚᱱᱴᱤᱱᱤᱭᱩ ᱱᱚᱣᱟ ᱵᱞᱚᱜ ᱨᱮ ᱛᱟᱦᱮᱱ ᱛᱟᱵᱚᱱ ᱯᱮ ᱟᱨ ᱢᱩᱪᱟᱹᱫ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ, ᱫᱮᱠᱷᱟᱣ ᱯᱮᱭᱟᱹᱧ᱾ ᱛᱚ ᱱᱤᱛᱚᱜ ᱱᱟᱦᱟᱜ ᱱᱚᱰᱮ ᱥᱩᱱᱩᱢ ᱞᱤᱧ ᱫᱩᱞ ᱞᱟᱹᱜᱤᱫ ᱟᱨ ᱱᱤᱛᱚᱜ ᱥᱩᱱᱩᱢ ᱛᱟᱹᱞᱤᱧ ᱠᱚᱢ ᱧᱚᱜ ᱜᱮᱭᱟ᱾ ᱛᱚ ᱱᱚᱰᱮ ᱨᱟᱡᱽᱱᱚᱜᱚᱨ ᱨᱮᱜᱮ ᱱᱟᱦᱟᱜ ᱞᱤᱧ ᱫᱩᱞ ᱞᱟᱹᱜᱤᱫ, ᱛᱤᱱᱟᱹᱜ ᱪᱮᱠᱟᱛᱮ ᱱᱤᱛᱚᱜ ᱨᱤᱡᱟᱨᱵᱷ ᱠᱟᱱᱟ ᱛᱟᱹᱞᱤᱧ ᱥᱩᱱᱩᱢ᱾ ᱛᱚ ᱱᱤᱛᱚᱜ ᱱᱚᱰᱮ ᱥᱩᱱᱩᱢ ᱞᱤᱧ ᱫᱩᱞ ᱠᱮᱜᱼᱟ ᱟᱨ ᱪᱟᱞᱟᱜ ᱞᱟᱹᱜᱤᱫ ᱱᱟᱦᱟᱜ ᱞᱤᱧ᱾ ᱛᱚ ᱜᱟᱛᱮ ᱠᱚ, ᱱᱤᱛᱚᱜ ᱟᱹᱞᱤᱧ ᱢᱮᱱᱟᱜ ᱟᱠᱟᱫ ᱞᱤᱧᱟ ᱠᱮᱥᱚᱨ ᱜᱟᱹᱰᱭᱟᱹ᱾ ᱱᱚᱰᱮ ᱦᱟᱴ ᱞᱟᱜᱟᱜ ᱠᱟᱱᱟ ᱛᱮᱦᱮᱧ ᱫᱚ, ᱢᱚᱝᱜᱚᱞᱵᱟᱨ ᱫᱤᱱ ᱱᱚᱰᱮ ᱦᱚᱸ ᱦᱟᱴ ᱞᱟᱜᱟᱜᱼᱟ ᱟᱨ ᱪᱟᱭᱵᱟᱥᱟ ᱨᱮᱦᱚᱸ᱾ ᱛᱚ ᱡᱟᱦᱟᱸ ᱯᱮ ᱧᱮᱞᱮᱜᱼᱟ, ᱱᱚᱜᱼᱚ ᱱᱚᱣᱟ ᱨᱟᱥᱛᱟ ᱱᱟᱦᱟᱜ ᱯᱮ ᱧᱮᱞᱮᱜᱼᱟ, ᱱᱚᱜᱼᱚ ᱱᱚᱰᱮ ᱜᱮ ᱨᱩᱝᱴᱷᱟ ᱢᱟᱭᱤᱱᱥ ᱢᱮᱱᱟᱜᱼᱟ᱾ ᱟᱨ ᱜᱟᱛᱮ ᱠᱚ, ᱱᱚᱜᱼᱚ ᱱᱚᱣᱟ ᱫᱚ ᱦᱩᱭᱩᱜ ᱠᱟᱱᱟ, ᱧᱮᱞᱮᱫ ᱜᱮ ᱠᱚᱞᱦᱟᱱ ᱤᱱᱴᱟᱨ ᱠᱚᱞᱮᱡᱽ ᱪᱟᱞᱤᱭᱟᱢᱟ᱾ ᱛᱚ ᱚᱱᱮ ᱚᱱᱟ ᱠᱟᱱᱟ ᱱᱚᱣᱟ ᱫᱚ, ᱱᱚᱰᱮ ᱡᱟᱦᱟᱸ ᱛᱤᱱᱟᱹᱜ ᱜᱮ ᱚᱱᱟ ᱨᱮᱱᱟᱜ ᱠᱮᱢᱯᱟᱥ ᱯᱮ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱱᱤᱛᱚᱜ ᱡᱟᱦᱟᱸ ᱯᱮ ᱧᱮᱞᱮᱜᱼᱟ, ᱱᱚᱰᱮ ᱫᱚ ᱠᱩᱡᱩᱨ ᱨᱮ ᱢᱮᱱᱟᱜ ᱟᱠᱟᱫ ᱞᱤᱧᱟ᱾ ᱛᱚ ᱜᱟᱛᱮ, ᱱᱤᱛᱚᱜ ᱞᱤᱧ ᱥᱮᱴᱮᱨ ᱪᱩᱠᱟᱹᱣ ᱠᱟᱱᱟ᱾ ᱱᱚᱰᱮ ᱫᱚ ᱠᱩᱡᱩ ᱜᱟᱰᱟ ᱠᱚ ᱞᱟᱹᱭᱟ᱾ ᱱᱤᱛᱚᱜ ᱡᱟᱦᱟᱸ ᱛᱷᱚᱲᱟ ᱫᱮᱨ ᱯᱟᱦᱞᱮ ᱞᱤᱧ ᱞᱟᱹᱭᱟᱫ ᱯᱮᱭᱟ, ᱚᱱᱟ ᱫᱚ ᱠᱩᱡᱩ ᱠᱟᱱ ᱛᱟᱦᱮᱱᱟ, ᱠᱩᱡᱩ ᱟᱹᱛᱩ᱾ ᱟᱨ ᱤᱱᱟᱹ ᱯᱚᱨᱮ ᱱᱚᱰᱮ ᱡᱟᱦᱟᱸ ᱯᱮ ᱧᱮᱞ ᱧᱟᱢᱮᱜᱼᱟ, ᱱᱚᱣᱟ ᱫᱚ ᱠᱩᱡᱩ ᱜᱟᱰᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱯᱩᱞ ᱠᱟᱱᱟ ᱱᱚᱰᱮ ᱱᱟᱜ᱾ ᱟᱨ ᱞᱟᱛᱟᱨ ᱯᱟᱥᱴᱟᱧ ᱫᱮᱠᱷᱟᱣ ᱟᱯᱮ ᱠᱟᱱᱟ᱾ ᱱᱚᱰᱮᱱᱟᱜ ᱱᱟᱡᱟᱨᱟ ᱜᱮ ᱠᱩᱪ ᱟᱣᱩᱨ ᱢᱮᱱᱟᱜᱼᱟ, ᱟᱹᱰᱤ ᱱᱟᱯᱟᱭ᱾ ᱱᱚᱣᱟ ᱫᱚ ᱞᱟᱛᱟᱨ ᱨᱮᱱᱟᱜ ᱫᱚ ᱦᱚᱯᱚᱱ ᱪᱷᱳᱴᱟ ᱣᱟᱞᱟ ᱯᱩᱞ ᱠᱟᱱᱟ, ᱚᱱᱟ ᱫᱚ ᱯᱟᱞᱮᱱ ᱢᱟᱨᱮ ᱯᱩᱞ ᱠᱟᱱᱟ᱾ ᱟᱨ ᱱᱚᱝᱠᱟᱛᱮ ᱜᱟᱰᱟ ᱢᱮᱱᱟᱜᱼᱟ, ᱟᱨ ᱚᱱᱟ ᱥᱟᱶᱛᱮ ᱱᱚᱰᱮᱱᱟᱜ ᱵᱷᱤᱭᱩ ᱯᱮ ᱧᱮᱞ ᱫᱟᱲᱮᱭᱟᱜᱼᱟ, ᱛᱤᱱᱟᱹᱜ ᱱᱟᱯᱟᱭ ᱦᱤᱡᱩᱜ ᱠᱟᱱᱟ᱾ ᱟᱹᱰᱤ ᱱᱟᱯᱟᱭ, ᱢᱟᱱᱮ ᱟᱹᱰᱤ ᱱᱟᱯᱟᱭ ᱵᱷᱤᱭᱩ ᱦᱤᱡᱩᱜ ᱠᱟᱱᱟ᱾ ᱛᱚ ᱜᱟᱛᱮ ᱠᱚ, ᱱᱚᱛᱮ ᱡᱟᱦᱟᱸ ᱯᱮ ᱧᱮᱞ ᱧᱟᱢᱮᱜᱼᱟ ᱱᱟᱦᱟᱜ, ᱱᱚᱜᱼᱚᱭ ᱱᱟ ᱱᱚᱰᱮ ᱱᱚᱛᱮ ᱠᱷᱚᱱᱟᱜ ᱞᱤᱧ ᱦᱮᱡ ᱮᱱᱟ, ᱟᱹᱞᱤᱧ ᱱᱚᱛᱮ ᱨᱟᱡᱽᱱᱚᱜᱚᱨ ᱢᱮᱱᱟᱜᱼᱟ᱾ ᱟᱨ ᱱᱚᱛᱮ ᱡᱟᱦᱟᱸ ᱵᱩᱨᱩ ᱯᱮ ᱧᱮᱞ ᱧᱟᱢᱮᱜᱼᱟ, ᱛᱚ ᱚᱱᱟ ᱵᱩᱨᱩ ᱨᱮᱜᱮ ᱠᱩᱡᱩ ᱰᱮᱢ ᱠᱚ ᱞᱟᱹᱭᱟ᱾ ᱛᱚ ᱚᱱᱟ ᱵᱩᱨᱩ ᱡᱟᱦᱟᱸ ᱯᱮ ᱧᱮᱞ ᱧᱟᱢᱮᱜᱼᱟ, ᱱᱚᱰᱮ ᱠᱷᱚᱱᱟᱜ ᱚᱸᱰᱮ, ᱚᱱᱟ ᱵᱩᱨᱩ ᱚᱸᱰᱮ ᱠᱚ ᱛᱚᱞ ᱟᱠᱟᱜᱼᱟ ᱟᱨ ᱦᱟᱱᱟ ᱯᱟᱥᱴᱟ ᱨᱮ ᱚᱱᱟ ᱫᱟᱜ ᱫᱚ ᱡᱚᱢᱟᱜᱼᱟ᱾ ᱛᱚ ᱚᱱᱟᱜᱮ ᱠᱩᱡᱩ ᱰᱮᱢ ᱠᱚ ᱞᱟᱹᱭᱟ᱾ ᱟᱨ ᱱᱚᱛᱮ ᱫᱚ ᱤᱱᱠᱟᱹ ᱜᱮ᱾ ᱛᱚ ᱟᱨ ᱱᱚᱛᱮ ᱱᱟᱦᱟᱜ, ᱱᱚᱛᱮ ᱫᱚ ᱨᱳᱰ ᱢᱮᱱᱟᱜᱼᱟ ᱪᱟᱭᱵᱟᱥᱟ, ᱦᱮᱸ ᱥᱮ, ᱱᱚᱛᱮ ᱜᱮ ᱱᱟᱦᱟᱜ ᱥᱮᱴᱮᱨ ᱥᱮᱱᱚᱜ ᱠᱟᱱᱟ᱾ ᱛᱚ ᱴᱷᱤᱠ ᱜᱮᱭᱟ, ᱟᱯᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱦᱟᱸᱰᱮᱧ ᱥᱮᱴᱮᱨ ᱞᱮᱱᱠᱷᱟᱱᱤᱧ ᱫᱮᱠᱷᱟᱣ ᱟᱯᱮᱭᱟ ᱪᱟᱭᱵᱟᱥᱟ ᱨᱮᱱᱟᱜ ᱱᱟᱡᱟᱨᱟ ᱠᱚ᱾ ᱛᱚ ᱜᱟᱛᱮ ᱠᱚ, ᱱᱤᱛᱚᱜ ᱡᱟᱦᱟᱸ ᱯᱮ ᱧᱮᱞᱮᱜᱼᱟ, ᱱᱚᱣᱟ ᱫᱚ ᱪᱟᱭᱵᱟᱥᱟ ᱳᱵᱷᱟᱨ ᱵᱨᱤᱡᱽ ᱠᱟᱱᱟ᱾ ᱟᱨ ᱱᱤᱛᱚᱜ ᱱᱟᱦᱟᱜ ᱞᱤᱧ ᱥᱮᱴᱮᱨ ᱪᱩᱠᱟᱹᱣ ᱠᱟᱱᱟ ᱞᱟᱜᱽᱵᱷᱟᱜᱽ᱾ ᱱᱤᱛᱚᱜ ᱟᱹᱞᱤᱧ ᱯᱷᱟᱭᱱᱟᱞᱤ ᱪᱟᱭᱵᱟᱥᱟ ᱞᱤᱧ ᱥᱮᱴᱮᱨ ᱪᱩᱠᱟᱹᱣ ᱠᱟᱱᱟ᱾ ᱟᱨ ᱱᱤᱛᱚᱜ ᱡᱟᱦᱟᱸ ᱯᱮ ᱧᱮᱞᱮᱜᱼᱟ, ᱱᱚᱣᱟ ᱪᱷᱚᱠ ᱯᱮ ᱧᱮᱞᱮᱜᱼᱟ, ᱛᱚ ᱱᱚᱣᱟ ᱫᱚ ᱪᱟᱭᱵᱟᱥᱟ ᱨᱮᱱᱟᱜ ᱪᱷᱚᱠ ᱠᱟᱱᱟ᱾ ᱟᱨ ᱱᱚᱰᱮ ᱫᱚ ᱞᱟᱜᱟᱣ ᱠᱟᱱᱟ ᱵᱤᱨᱥᱟ ᱢᱩᱱᱰᱟ ᱦᱟᱜ ᱢᱩᱨᱛᱤ ᱞᱟᱜᱟᱣ ᱠᱟᱱᱟ ᱟᱨ ᱥᱴᱮᱪᱩ᱾ ᱟᱨ ᱱᱚᱰᱮ ᱡᱟᱦᱟᱸ ᱯᱮ ᱧᱮᱞᱮᱜᱼᱟ ᱱᱟᱦᱟᱜ, ᱱᱚᱰᱮ ᱡᱟᱦᱟᱸ ᱨᱮ ᱱᱤᱛᱚᱜ ᱯᱷᱟᱭᱱᱟᱞᱤ ᱢᱮᱱᱟᱜ ᱟᱠᱟᱫ ᱞᱤᱧᱟ, ᱛᱚ ᱱᱚᱣᱟ ᱫᱚ ᱦᱩᱭᱩᱜ ᱠᱟᱱᱟ ᱪᱟᱭᱵᱟᱥᱟ ᱨᱮᱱᱟᱜ ᱵᱟᱥ ᱥᱴᱮᱱᱰ᱾ ᱛᱚ ᱚᱸᱰᱮ ᱜᱮ ᱱᱟᱦᱟᱜ, ᱱᱚᱰᱮ ᱡᱟᱦᱟᱸ ᱯᱮ ᱧᱮᱞ ᱧᱟᱢᱮᱜᱼᱟ, ᱛᱚ ᱱᱚᱜᱼᱚᱭ ᱱᱚᱰᱮ ᱫᱚ ᱪᱟᱭᱵᱟᱥᱟ ᱨᱮᱱᱟᱜ ᱵᱟᱥ ᱥᱴᱮᱱᱰ ᱠᱟᱱᱟ᱾ ᱱᱚᱛᱮ ᱡᱟᱦᱟᱸ ᱚᱱᱟ ᱵᱟᱥ ᱯᱮ ᱧᱮᱞᱮᱜᱼᱟ, ᱚᱸᱰᱮ ᱵᱷᱤᱛᱨᱤ ᱵᱚᱞᱚ ᱟᱠᱟᱱᱟ᱾ ᱟᱨ ᱱᱚᱰᱮᱱᱟᱜ ᱫᱚ ᱯᱷᱟᱥᱴ ᱴᱟᱭᱤᱢ ᱦᱮᱡ ᱠᱟᱛᱮ ᱢᱟᱱᱮ ᱟᱹᱰᱤ ᱢᱟᱱᱮ ᱟᱞᱟᱜᱽ ᱴᱟᱭᱤᱯ ᱤᱧ ᱵᱩᱡᱷᱟᱹᱣᱮᱫᱼᱟ ᱱᱟ᱾ ᱟᱞᱟᱜᱽ ᱢᱟᱱᱮ ᱪᱮᱫ, ᱢᱟᱱᱮ ᱯᱷᱟᱥᱴ ᱴᱟᱭᱤᱢ ᱮᱢ ᱧᱮᱞ ᱠᱷᱟᱱ ᱫᱚ ᱢᱟᱱᱮ ᱟᱹᱰᱤ ᱨᱟᱹᱥᱠᱟᱹ ᱜᱮ ᱵᱩᱡᱷᱟᱹᱜᱼᱟ ᱠᱤ ᱢᱤᱫᱴᱮᱡ ᱱᱟᱭᱟ ᱥᱟᱦᱟᱨᱮᱢ ᱧᱮᱞᱟ, ᱦᱮᱸ ᱪᱮ? ᱪᱷᱳᱴᱟ ᱦᱳ ᱭᱟ ᱵᱟᱲᱟ ᱠᱳᱭ ᱵᱷᱤ, ᱞᱮᱠᱤᱱ ᱢᱟᱱᱮ ᱮᱠᱴᱩ ᱱᱟᱣᱟᱱᱮᱢ ᱧᱮᱞ ᱠᱷᱟᱱ ᱫᱚ ᱢᱟᱱᱮ ᱨᱟᱹᱥᱠᱟᱹ ᱜᱮ ᱵᱩᱡᱷᱟᱹᱜᱼᱟ᱾ ᱛᱚ ᱧᱮᱞᱮᱫ ᱜᱮᱭᱟ ᱯᱮ, ᱱᱚᱜᱼᱚᱭ ᱦᱟᱴ ᱠᱟᱱᱟ, ᱛᱚ ᱱᱚᱣᱟ ᱠᱚᱨᱮ ᱦᱚᱸᱠᱚ ᱞᱟᱜᱟᱣ ᱠᱟᱜᱼᱟ, ᱯᱩᱨᱟᱹ ᱫᱚᱛᱚ ᱠᱚ ᱠᱚ ᱦᱟᱴ ᱟᱠᱟᱫ ᱜᱮᱭᱟ᱾ ᱧᱮᱞᱮᱫᱼᱟ ᱱᱚᱰᱮ ᱵᱳᱨᱰ ᱯᱮ ᱧᱮᱞᱮᱫ ᱜᱮᱭᱟ, ᱟᱨ ᱱᱚᱰᱮ ᱯᱮ ᱪᱟᱠᱟᱫᱷᱟᱨᱯᱩᱨ ᱱᱟᱛᱮ ᱨᱟᱭᱤᱴ ᱥᱟᱭᱤᱰ ᱥᱮᱫ ᱱᱟᱦᱟᱜ ᱚᱱᱛᱮ ᱢᱮᱱᱟᱜᱼᱟ 26 ᱠᱤᱞᱳᱢᱤᱴᱟᱨ, ᱟᱨ ᱨᱟᱸᱪᱤ ᱱᱚᱰᱮ ᱠᱷᱚᱱᱟᱜ ᱦᱚᱸ ᱪᱟᱞᱟᱣ ᱠᱟᱱᱟ 140 ᱠᱤᱞᱳᱢᱤᱴᱟᱨ, ᱟᱨ ᱱᱚᱰᱮ ᱠᱷᱚᱱᱟᱜ ᱦᱟᱴ ᱜᱟᱢᱵᱷᱟᱨᱤᱭᱟ ᱢᱮᱱᱟᱜᱼᱟ 34 ᱠᱤᱞᱳᱢᱤᱴᱟᱨ, ᱟᱨ ᱱᱟᱛᱮ ᱢᱮᱱᱟᱜᱼᱟ ᱞᱮᱯᱷᱴ ᱥᱟᱭᱤᱰ ᱜᱮ 60 ᱠᱤᱞᱳᱢᱤᱴᱟᱨ ᱡᱚᱭᱚᱱᱛᱜᱟᱲ᱾ ᱛᱚ ᱱᱚᱜᱼᱚᱭ ᱛᱟᱨᱟ ᱱᱚᱰᱮᱱᱟᱜ ᱯᱮᱴᱨᱳᱞ ᱯᱟᱢᱯ, ᱟᱨ ᱱᱚᱰᱮ ᱮᱠᱴᱩ ᱪᱷᱚᱠ ᱢᱮᱱᱟᱜᱼᱟ᱾ ᱛᱚ ᱱᱚᱜᱼᱚᱭ ᱱᱚᱛᱮ ᱡᱟᱦᱟᱸ ᱨᱟᱭᱤᱴ ᱥᱟᱭᱤᱰ ᱯᱮ ᱧᱮᱞᱮᱜᱼᱟ, ᱛᱚ ᱱᱚᱜᱼᱚᱭ ᱱᱚᱛᱮ ᱜᱮ ᱱᱟᱦᱟᱜ ᱚᱱᱛᱮ ᱨᱟᱸᱪᱤ ᱥᱮᱫ ᱪᱟᱞᱟᱣ ᱠᱟᱱᱟ, ᱟᱨ ᱪᱟᱠᱟᱫᱷᱟᱨᱯᱩᱨ ᱥᱤᱠᱮᱯᱤ᱾ ᱛᱚ ᱱᱚᱜᱼᱚᱭ ᱛᱮ ᱡᱚᱭᱚᱱᱛᱜᱟᱲ ᱪᱟᱞᱟᱣ ᱠᱟᱱᱟ, ᱟᱨ ᱱᱚᱛᱮ ᱱᱟᱦᱟᱜ ᱡᱟᱦᱟᱸ ᱥᱮᱫ ᱤᱧ ᱫᱮᱠᱷᱟᱣᱮᱫ ᱠᱟᱱᱟ, ᱚᱱᱛᱮ ᱥᱤᱠᱮᱯᱤ ᱥᱟᱢᱟᱝ ᱯᱟᱥᱴᱟ ᱱᱟᱦᱟᱜ᱾ ᱟᱨ ᱱᱚᱜᱼᱚ ᱱᱟ ᱡᱟᱦᱟᱸ ᱯᱮ ᱧᱮᱞᱮᱜᱼᱟ, ᱱᱚᱰᱮᱱᱟᱜ ᱱᱚᱣᱟ ᱪᱷᱚᱠ ᱥᱩᱨ ᱨᱮᱜᱮ ᱢᱮᱱᱟᱜᱼᱟ ᱟᱯᱱᱟ ᱵᱟᱡᱟᱨ, ᱢᱤᱫᱴᱟᱝ ᱢᱚᱞ ᱢᱮᱱᱟᱜᱼᱟ, ᱫᱟᱭᱟᱞ ᱥᱤᱴᱤ ᱥᱮᱱᱴᱟᱨ, ᱟᱯᱱᱟ ᱵᱟᱡᱟᱨ, ᱟᱯᱠᱟ ᱟᱯᱱᱟ ᱵᱟᱡᱟᱨ᱾ ᱛᱚ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱛᱮ ᱡᱟᱦᱟᱸᱧ ᱫᱮᱠᱷᱟᱣᱮᱫ ᱯᱮ, ᱚᱱᱮ ᱚᱱᱛᱮ ᱠᱷᱚᱱᱟᱜ ᱚᱱᱟ ᱪᱷᱚᱠ ᱜᱮ ᱟᱨ ᱚᱱᱟ ᱯᱮᱴᱨᱳᱞ ᱯᱟᱢᱯ ᱢᱮᱱᱟᱜ ᱫᱚ, ᱚᱱᱟ ᱠᱷᱚᱱᱟᱜ ᱱᱮᱛᱮ ᱨᱟᱭᱤᱴ ᱥᱟᱭᱤᱰ ᱨᱮ ᱢᱮᱱᱟᱜᱼᱟ, ᱦᱮᱸ ᱥᱮ᱾ ᱛᱚ ᱱᱚᱜᱼᱚ ᱱᱚᱰᱮ ᱜᱮ ᱢᱮᱱᱟᱜᱼᱟ, ᱥᱚᱯᱤᱝ ᱠᱚ ᱡᱟᱦᱟᱸᱭ ᱯᱮ ᱦᱤᱡᱩᱜ ᱠᱷᱟᱱ᱾ ᱜᱟᱛᱮ ᱠᱚ, ᱱᱤᱛᱚᱜ ᱠᱟᱹᱡ ᱠᱟᱹᱡ ᱫᱟᱜ ᱮ ᱧᱩᱨᱮᱫ ᱜᱮᱭᱟ ᱟᱨ ᱱᱤᱛᱚᱜ ᱞᱤᱧ ᱪᱟᱞᱟᱜ ᱞᱟᱹᱜᱤᱫ ᱚᱱᱛᱮ ᱦᱟᱴ ᱥᱮᱫ ᱞᱤᱧ ᱧᱮᱞ ᱟᱹᱜᱩ ᱧᱚᱜᱟ ᱪᱮᱫ ᱞᱮᱠᱟ ᱢᱟᱨᱠᱮᱴ ᱠᱚ ᱱᱚᱰᱮᱱᱟᱜ᱾ ᱛᱚ ᱤᱧ ᱦᱚᱸ ᱵᱟᱹᱧ ᱧᱮᱞ ᱟᱠᱟᱫ ᱱᱟᱦᱟᱜ᱾ ᱛᱚ ᱱᱚᱰᱮ ᱪᱷᱚᱠ ᱢᱮᱱᱟᱜᱼᱟ ᱟᱨ ᱚᱱᱟ ᱥᱟᱢᱟᱝ ᱨᱮ ᱚᱱᱛᱮ ᱨᱮ ᱨᱟᱥᱛᱟ ᱢᱮᱱᱟᱜᱼᱟ ᱱᱟᱦᱟᱜ᱾ ᱛᱚ ᱚᱸᱰᱮ ᱠᱷᱚᱱᱟᱜ ᱜᱮᱞᱤᱧ ᱵᱚᱞᱚᱱ ᱞᱟᱹᱜᱤᱫ ᱱᱟᱦᱟᱜ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱛᱮᱦᱮᱧᱟᱜ ᱵᱷᱤᱲ, ᱛᱮᱦᱮᱧ ᱦᱟᱴ ᱠᱟᱱᱟ ᱟᱨ ᱦᱟᱴ ᱫᱚ ᱢᱚᱝᱜᱚᱞᱵᱟᱨ ᱦᱟᱴ ᱠᱟᱱᱟ᱾ ᱛᱚ ᱮᱱᱠᱷᱟᱱ ᱚᱱᱟᱛᱮ ᱛᱮᱦᱮᱧ ᱫᱚ ᱵᱷᱤᱲ ᱧᱚᱜ ᱜᱮᱭᱟ᱾ ᱛᱚ ᱱᱚᱜᱼᱚ ᱱᱚᱝᱠᱟᱛᱮ ᱨᱟᱥᱛᱟ ᱢᱮᱱᱟᱜᱼᱟ ᱱᱟᱦᱟᱜ᱾ ᱛᱚ ᱚᱸᱰᱮ ᱠᱷᱚᱱᱟᱜ ᱜᱮᱞᱤᱧ ᱵᱚᱞᱚᱱ ᱞᱟᱹᱜᱤᱫ᱾ ᱛᱚ ᱱᱚᱜᱼᱚ ᱱᱚᱛᱮ ᱠᱷᱚᱱᱟᱜ ᱞᱤᱧ ᱦᱮᱡ ᱮᱱᱟ ᱪᱮ, ᱟᱨ ᱱᱚᱰᱮ ᱫᱚ ᱢᱮᱱᱟᱜᱼᱟ ᱵᱤᱨᱥᱟ ᱢᱩᱱᱰᱟ ᱪᱚᱠ, ᱟᱨ ᱱᱚᱜᱼᱚ ᱱᱚᱝᱠᱟ ᱛᱮᱞᱤᱧ ᱵᱚᱞᱚᱱ ᱞᱟᱹᱜᱤᱫ ᱦᱟᱸᱜ, ᱟᱨ ᱱᱤᱛᱚᱜ ᱚᱱᱛᱮ ᱢᱟᱨᱠᱮᱴ ᱥᱮᱫ᱾ ᱟᱨ ᱱᱚᱰᱮ ᱯᱮ ᱧᱮᱞ ᱫᱟᱲᱮᱭᱟᱜᱼᱟ ᱵᱷᱤᱲ ᱛᱤᱱᱟᱹᱜ ᱥᱚᱠᱛᱚ ᱢᱮᱱᱟᱜᱼᱟ᱾ ᱟᱹᱰᱤ ᱥᱚᱠᱛᱚ ᱜᱮ ᱵᱷᱤᱲ ᱜᱮᱭᱟ᱾ ᱢᱟᱱᱮ ᱱᱚᱰᱮ ᱪᱟᱭᱵᱟᱥᱟ ᱨᱮᱫᱚ ᱢᱟᱱᱮ ᱦᱟᱴ ᱫᱤᱱ ᱫᱚᱯᱮ ᱵᱟᱰᱟᱭ ᱜᱮᱭᱟ, ᱦᱟᱴ ᱢᱟ ᱞᱟᱜᱟᱜ ᱜᱮᱭᱟ᱾ ᱟᱨ ᱱᱚᱜᱼᱚ ᱱᱚᱝᱠᱟ ᱠᱚ ᱞᱟᱜᱟᱣ ᱵᱟᱲᱟ ᱟᱠᱟᱫ, ᱧᱮᱞᱮᱫ ᱜᱮᱭᱟ ᱯᱮ᱾ ᱟᱨ ᱛᱚ ᱧᱮᱞᱮᱫ ᱜᱮᱵᱚᱱ ᱱᱚᱛᱮ ᱦᱟᱴ ᱥᱮᱫ ᱠᱚᱵᱚᱱ ᱫᱟᱬᱟ ᱵᱟᱲᱟ ᱧᱚᱜᱟ᱾ ᱛᱚ ᱟᱹᱞᱤᱧ ᱫᱚ ᱵᱮᱥᱤᱠᱟᱞᱤ ᱦᱟᱴ ᱧᱮᱞ ᱜᱮᱞᱤᱧ ᱦᱮᱡ ᱟᱠᱟᱱ ᱛᱟᱦᱮᱱᱟ᱾ ᱟᱨ ᱱᱤᱛᱚᱜ ᱴᱟᱭᱤᱢ ᱱᱟᱦᱟᱜ ᱦᱩᱭᱩᱜ ᱠᱟᱱᱟ 5ᱴᱟ ᱠᱚ ᱯᱟᱨᱚᱢ ᱮᱱᱟ᱾ ᱟᱨ ᱚᱱᱟ ᱠᱚᱨᱮ ᱯᱮ ᱧᱮᱞᱮᱫᱼᱟ, ᱥᱟᱠᱟᱢ ᱠᱚᱠᱚ ᱦᱟᱴ ᱟᱠᱟᱜᱼᱟ᱾ ᱟᱨ ᱮᱠᱪᱩᱭᱮᱞᱤ ᱱᱤᱛᱚᱜ ᱫᱚ ᱱᱟᱦᱟᱜ ᱟᱹᱭᱩᱵ ᱵᱮᱲᱟᱭᱮᱱᱟ ᱥᱮ, ᱮᱱᱠᱷᱟᱱ ᱱᱤᱛᱚᱜ ᱫᱚᱠᱚ ᱨᱩᱣᱟᱹᱲ ᱞᱟᱹᱜᱤᱫ᱾ ᱛᱚ ᱱᱚᱛᱮ ᱫᱚ ᱡᱮᱛᱮ ᱥᱟᱠᱟᱢ ᱦᱟᱴ ᱠᱟᱱ ᱜᱮᱭᱟ᱾ ᱛᱚ ᱱᱚᱜᱼᱚ ᱱᱟ ᱠᱚᱨᱮ ᱡᱟᱦᱟᱸ ᱯᱮ ᱧᱮᱞᱮᱫᱼᱟ, ᱱᱚᱣᱟ ᱠᱚᱫᱚ ᱥᱟᱠᱟᱢ ᱦᱟᱴ ᱠᱟᱱ ᱜᱮᱭᱟ ᱛᱟᱦᱮᱸᱫ᱾ ᱟᱫᱚ ᱱᱤᱛᱚᱜ ᱫᱚ ᱪᱟᱵᱟ ᱟᱠᱟᱱᱟ, ᱥᱟᱠᱟᱢ ᱠᱚᱫᱚ ᱨᱩᱣᱟᱹᱲ ᱠᱟᱱᱟ ᱠᱚ, ᱧᱮᱞᱮᱫ ᱜᱮᱭᱟ ᱯᱮ᱾ ᱱᱚᱜᱼᱚ ᱠᱚᱨᱮ ᱠᱚ ᱵᱷᱟᱨᱤ ᱟᱠᱟᱜᱼᱟ ᱟᱨ ᱠᱚ ᱨᱩᱣᱟᱹᱲ ᱞᱟᱹᱜᱤᱫ᱾ ᱧᱮᱞ ᱫᱟᱲᱮᱭᱟᱠᱚ, ᱦᱟᱣ ᱠᱚᱠᱚ ᱦᱟᱴ ᱟᱠᱟᱫ ᱠᱚᱣᱟ, ᱦᱟᱣ ᱠᱚ᱾ ᱛᱚ ᱧᱮᱞᱮᱫ ᱜᱮᱞᱤᱧ, ᱟᱹᱞᱤᱧ ᱦᱚᱸ ᱱᱟᱜ ᱞᱤᱧ ᱤᱫᱤ ᱠᱚᱣᱟ ᱵᱟᱝᱠᱷᱟᱱ᱾ ᱜᱟᱛᱮ ᱠᱚ, ᱱᱤᱛᱚᱜ ᱢᱤᱫᱴᱟᱝ ᱪᱟᱯᱯᱚᱞ ᱱᱟᱦᱟᱜ ᱞᱤᱧ ᱦᱟᱛᱟᱣ ᱞᱟᱹᱜᱤᱫ ᱤᱧ ᱵᱟᱠᱷᱨᱟ᱾ ᱛᱚ ᱱᱚᱰᱮ ᱪᱟᱯᱯᱚᱞ ᱫᱚᱠᱟᱱ ᱨᱮᱞᱤᱧ ᱵᱚᱞᱚ ᱟᱠᱟᱱᱟ ᱟᱨ ᱮᱠᱴᱩ ᱞᱤᱧ ᱤᱫᱤ ᱛᱟᱨᱟᱭᱮᱫᱼᱟ ᱤᱧ ᱵᱟᱠᱷᱨᱟ, ᱢᱟᱱᱮ ᱰᱮᱞᱤ ᱦᱚᱨᱚᱜ ᱵᱟᱠᱷᱨᱟ ᱠᱚ ᱵᱟᱹᱪᱩᱜ ᱟᱹᱱᱤᱡ ᱛᱚ᱾ ᱛᱚ ᱮᱱᱠᱷᱟᱱ ᱚᱱᱟᱜᱮ ᱢᱤᱫᱴᱟᱝ ᱞᱤᱧ ᱵᱟᱪᱷᱟᱣ ᱵᱟᱲᱟᱭᱮᱫᱼᱟ, ᱦᱟᱯᱮ ᱪᱮᱫ ᱞᱮᱠᱟᱱᱟᱜ ᱞᱤᱧ ᱦᱟᱛᱟᱣᱮᱫᱼᱟ᱾ ᱛᱚ ᱱᱚᱰᱮ ᱱᱟᱦᱟᱜ ᱵᱚᱱᱫᱚᱜ ᱞᱟᱹᱜᱤᱫ ᱛᱟᱦᱮᱱ, ᱟᱫᱚ ᱮᱱᱨᱮᱦᱚᱸ ᱞᱤᱧ ᱢᱮᱛᱟᱭ ᱠᱟᱱᱟ ᱠᱷᱩᱞᱟᱹᱣ ᱟᱹᱞᱤᱧ ᱵᱤᱱ ᱟᱨ ᱦᱟᱛᱟᱣᱤᱧ᱾ ᱟᱨ ᱛᱚ ᱵᱟᱹᱠᱤᱱ ᱵᱚᱱᱫᱚ ᱩᱛᱟᱹᱨ ᱟᱠᱟᱫ ᱛᱟᱦᱮᱱᱟ᱾ बहुत जोर चल रहा हम लोग का क्षेत्र में सर, है ना? ᱚᱱᱟᱜᱮ, ᱟᱨ ᱱᱤᱛᱚᱜ ᱫᱟᱜᱮᱜᱼᱟᱭ, ᱚᱱᱟ ᱠᱷᱟᱹᱛᱤᱨ ᱛᱮ ᱢᱮᱱᱮᱫ ᱞᱤᱧ ᱪᱟᱞᱚ ᱤᱱᱟᱹᱜ ᱛᱮ ᱦᱟᱛᱟᱣ ᱟᱨ ᱪᱟᱞᱟᱜ ᱟᱞᱟᱝ᱾ ᱛᱚ ᱧᱮᱞᱮᱫ ᱜᱮᱞᱤᱧ ᱪᱮᱫ ᱞᱮᱠᱟᱱᱟᱜ ᱞᱤᱧ ᱦᱟᱛᱟᱣᱮᱫᱼᱟ᱾ ᱪᱟᱯᱚᱞ ᱞᱤᱧ ᱦᱟᱛᱟᱣ ᱠᱮᱜᱼᱟ ᱱᱚᱰᱮ, ᱚᱱᱟ ᱨᱳᱞᱮᱠᱥ ᱣᱟᱞᱟ ᱡᱟᱦᱟᱸ ᱟᱨᱟᱜᱟᱜ ᱛᱟᱦᱮᱱ ᱯᱮ ᱧᱮᱞᱮᱜᱼᱟ, ᱛᱚ ᱚᱱᱟ ᱜᱮᱞᱤᱧ ᱦᱟᱛᱟᱣ ᱠᱮᱜᱼᱟ᱾ ᱛᱚ ᱟᱹᱭᱩᱵ ᱵᱮᱲᱟ ᱧᱚᱜ ᱮᱱᱟ, ᱛᱚ ᱱᱤᱛᱚᱜ ᱦᱳᱴᱮᱞ ᱨᱮᱞᱤᱧ ᱡᱚᱢ ᱧᱚᱜᱟ, ᱠᱟᱹᱴᱤᱡ ᱱᱟᱥᱛᱟ ᱵᱟᱲᱟ ᱧᱚᱜ ᱦᱩᱭᱩᱜᱼᱟ, ᱪᱤᱠᱟᱹᱛᱮ ᱤᱧ ᱛᱤᱠᱤᱱ ᱫᱟᱠᱟ ᱵᱟᱹᱧ ᱡᱚᱢ ᱞᱮᱫ ᱛᱟᱦᱮᱱᱟ᱾ ᱨᱩᱣᱟᱹᱲ ᱠᱟᱱᱟ ᱟᱹᱞᱤᱧ, ᱪᱤᱠᱟᱹᱛᱮ ᱱᱤᱛᱚᱜ ᱧᱩᱛ ᱮᱱᱟ ᱟᱹᱰᱤ ᱡᱳᱨ ᱜᱮ᱾ ᱛᱚ ᱱᱤᱛᱚᱜ ᱫᱚ ᱪᱷᱚᱠᱤ ᱨᱮ ᱢᱮᱱᱟᱜ ᱞᱤᱧᱟ᱾ ᱴᱷᱤᱠ ᱜᱮᱭᱟ, ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱱᱮᱞ ᱨᱮᱯᱮ ᱱᱟᱣᱟ ᱠᱷᱟᱱ ᱥᱟᱵᱥᱠᱨᱟᱭᱤᱵ ᱫᱚᱦᱚ ᱠᱟᱜ ᱯᱮ ᱛᱟᱵᱚᱱ᱾ ᱛᱚ ᱜᱟᱛᱮ ᱠᱚ, ᱱᱤᱛᱚᱜ ᱟᱹᱞᱤᱧ ᱞᱤᱧ ᱨᱩᱣᱟᱹᱲ ᱠᱟᱱ ᱛᱟᱦᱮᱱᱟ, ᱛᱚ ᱟᱨ ᱱᱚᱰᱮ ᱫᱟᱜ ᱜᱮᱭᱟᱭ, ᱛᱚ ᱧᱮᱞ ᱫᱟᱲᱮᱭᱟᱜ ᱯᱮ, ᱞᱚᱦᱚᱫ ᱟᱠᱟᱱᱟᱞᱤᱧ ᱟᱫᱷᱟ ᱟᱫᱷᱟ᱾ ᱤᱧ ᱫᱚ ᱩᱱᱟᱹᱜ ᱵᱟᱹᱧ ᱞᱚᱦᱚᱫ ᱟᱠᱟᱱᱟ, ᱛᱟᱭᱱᱚᱢ ᱨᱤᱧ ᱫᱩᱲᱩᱵ ᱟᱠᱟᱱ ᱛᱟᱦᱮᱱᱟ᱾ ᱛᱤᱨ ᱞᱤᱧ ᱪᱟᱞᱟᱜ ᱠᱟᱱᱟ, ᱫᱟᱜ ᱠᱟᱹᱡ ᱠᱟᱹᱡ ᱧᱩᱨᱮᱫ ᱜᱮᱭᱟ, ᱢᱟᱱᱮ ᱞᱚᱦᱚᱫ ᱠᱟᱱ ᱜᱮᱭᱟ᱾ ᱪᱤᱠᱟᱹᱛᱮ ᱜᱟᱹᱰᱤ ᱛᱮ ᱱᱟᱥᱮ ᱱᱟᱥᱮᱢ ᱪᱟᱞᱟᱜ ᱨᱮᱦᱚᱸ, ᱢᱟᱱᱮ ᱜᱟᱹᱰᱤ ᱛᱮᱫᱚᱢ ᱞᱚᱦᱚᱫᱚᱜ ᱜᱮᱭᱟ, ᱛᱚ ᱚᱱᱟ ᱠᱷᱟᱹᱛᱤᱨ ᱛᱮ ᱢᱟᱱᱮ ᱠᱟᱹᱴᱤᱡ ᱧᱩᱨ ᱧᱚᱜᱮᱫ ᱜᱮᱭᱟ᱾ ᱛᱚ ᱛᱤᱱᱟᱹᱜ ᱜᱷᱟᱹᱲᱤᱡ ᱮ ᱧᱩᱨᱮᱜᱼᱟ ᱱᱟᱦᱟᱜ, ᱛᱟᱺᱜᱤᱭᱮᱫᱼᱟ ᱞᱤᱧ ᱦᱟᱯᱮ᱾ ᱟᱨ ᱱᱤᱛᱚᱜ ᱴᱟᱭᱤᱢ ᱦᱩᱭᱩᱜ ᱠᱟᱱᱟ 7:30 ᱠᱚ ᱦᱩᱭᱩᱜ ᱠᱟᱱᱟ, 7 ᱠᱚ ᱯᱟᱨᱚᱢ ᱮᱱᱟ᱾